ᱟᱨ ᱜᱟᱛᱮ ᱠᱚ, ᱧᱮᱞ ᱫᱟᱲᱮ ᱛᱟᱵᱚᱱ ᱯᱮ, ᱱᱩᱭ ᱵᱟᱹᱵᱩ ᱫᱟᱜ ᱮ ᱧᱩᱭᱮᱫ ᱠᱟᱱᱟᱭ, ᱪᱮᱫᱟᱜ ᱥᱮ ᱟᱨ ᱱᱮᱛᱟᱨ ᱫᱤᱱ ᱫᱚ ᱩᱫᱽᱜᱟᱹᱨ ᱠᱟᱱ ᱜᱮᱭᱟ ᱟᱨ ᱫᱟᱜ ᱟᱹᱰᱤ ᱡᱳᱨ ᱛᱮᱛᱟᱝ ᱜᱮᱭᱟ, ᱱᱤᱝᱠᱟᱱ ᱦᱚᱲ ᱫᱚ ᱛᱮᱛᱟᱝ ᱜᱮᱭᱟ, ᱞᱟᱹᱴᱩ ᱦᱚᱲ ᱦᱚᱸᱛᱚ᱾ ᱟᱨ ᱧᱮᱞ ᱢᱮᱰᱟᱢ ᱜᱮ᱾ ᱫᱟᱜ ᱧᱩ᱾ ᱤᱧ ᱦᱚᱸ ᱛᱮᱭᱟᱨ ᱠᱟᱛᱮ ᱤᱧ ᱦᱚᱸ 3-4 ᱫᱤᱱ ᱠᱷᱚᱱ ᱮᱠᱫᱚᱢ ᱥᱟᱹᱨᱫᱤ ᱵᱟᱲᱟ ᱛᱮ ᱮᱠᱫᱚᱢ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱢᱮᱫ ᱠᱚ ᱵᱚᱞᱚ ᱵᱚᱞᱚ ᱧᱮᱞᱚᱜ ᱠᱟᱱ ᱛᱤᱧᱟᱹ᱾ ᱪᱮᱦᱨᱟ ᱜᱮ ᱯᱩᱨᱟᱹ ᱯᱷᱨᱮᱥ ᱵᱟᱝ ᱵᱩᱡᱷᱟᱹᱜ ᱠᱟᱱᱟ, ᱪᱮᱦᱨᱟ ᱯᱷᱨᱮᱥ ᱵᱟᱝ ᱵᱩᱡᱷᱟᱹᱜ ᱠᱟᱱᱟ, ᱯᱷᱨᱮᱥ ᱵᱟᱝ ᱧᱮᱞᱚᱜ ᱠᱟᱱ ᱛᱤᱧᱟᱹ, ᱵᱚᱞᱮ ᱮᱠᱴᱤᱵᱷ ᱧᱚᱜ᱾ ᱛᱚ ᱩᱫᱽᱜᱟᱹᱨ ᱛᱮ ᱨᱟᱜ ᱫᱟᱭ᱾ ᱩᱫᱽᱜᱟᱹᱨ ᱛᱮ ᱨᱟᱜ ᱫᱟᱭ᱾ ᱩᱫᱽᱜᱟᱹᱨ ᱛᱮᱜᱮ ᱨᱟᱜ ᱫᱟᱭ, ᱟᱥᱮᱱ ᱢᱚᱡᱽ ᱵᱟᱭ ᱵᱩᱡᱷᱟᱹᱣ ᱫᱟ ᱛᱚ, ᱟᱥᱮᱱ᱾ ᱫᱮᱱ ᱫᱟᱜ ᱧᱩᱭ ᱢᱮ, ᱤᱧ ᱪᱟᱞᱟᱜ ᱞᱟᱹᱜᱤᱫ ᱟᱥᱮᱱᱤᱧ ᱤᱫᱤ ᱜᱮᱭᱟ᱾ ᱟᱨᱮ ᱯᱟᱜᱽᱞᱟᱭ᱾ ᱦᱳᱭ᱾ ᱟᱹᱰᱤ ᱤᱪᱪᱷᱟ ᱞᱟᱜᱮ᱾ ᱟᱠᱟᱵᱮ ᱦᱟᱭ, ᱦᱮᱞᱳ, ᱜᱟᱛᱮ ᱠᱚ᱾ ᱦᱮᱸ᱾ ᱢᱟ᱾ ᱮᱠᱫᱚᱢ ᱚᱱᱠᱟ ᱵᱟᱭ ᱵᱩᱡᱷᱟᱹᱣᱟ ᱩᱱᱤ ᱫᱚ᱾ ᱫᱩᱨ, ᱡᱮᱡᱮ, ᱡᱮᱡᱮ᱾ ᱭᱟ, ᱵᱟᱹᱴᱨᱤ ᱦᱮᱱᱟᱜ ᱜᱮᱭᱟ᱾ ᱛᱚ ᱭᱟᱨ ᱜᱟᱛᱮ ᱠᱚ, ᱞᱚᱞᱚ ᱫᱟᱜ ᱧᱩᱭ ᱫᱚᱨᱠᱟᱨ ᱠᱟᱱᱟ ᱱᱚᱣᱟ, ᱵᱟᱠᱷᱟᱡ ᱫᱚ ᱟᱫᱚ ᱜᱟᱢᱞᱟ ᱵᱟᱹᱴᱨᱤᱭᱟ᱾ ᱦᱮᱸ, ᱪᱟᱞᱟᱜ᱾ ᱦᱮᱸ, ᱴᱷᱤᱠ ᱜᱮᱭᱟ, ᱰᱩᱵᱟᱹ ᱚᱪᱚᱜ ᱛᱚᱨᱟ ᱠᱟᱛᱟᱭ ᱢᱮ, ᱦᱮᱸ᱾ ᱚᱠᱟᱴᱟᱜ ᱰᱩᱵᱟᱹ? ᱱᱚᱜᱼᱚ ᱱᱚᱣᱟ ᱰᱩᱵᱟᱹ, ᱛᱚᱣᱟ ᱰᱩᱵᱟᱹ, ᱤᱭᱟᱹ ᱠᱚ ᱧᱩᱭ, ᱤᱭᱟᱹ ᱠᱚ ᱜᱟᱹᱰ, ᱤᱭᱟᱹ ᱠᱚ ᱚᱪᱚᱜ ᱠᱟᱛᱮ᱾ ᱛᱚ ᱴᱷᱤᱠ ᱜᱮᱭᱟ ᱜᱟᱛᱮ ᱠᱚ, ᱛᱷᱚᱲᱟ ᱠᱟᱹᱴᱤᱡ ᱫᱟᱜ ᱧᱩ ᱦᱩᱭᱩᱜᱼᱟ᱾ ᱴᱷᱤᱠ, ᱢᱟ ᱮᱱᱠᱷᱟᱱ᱾